ᱥᱟᱱᱟᱢ ᱦᱩᱞ ᱫᱤᱵᱚᱥ ᱨᱮ ᱟᱞᱮ ᱱᱚᱰᱮ ᱞᱮ ᱥᱮᱴᱮᱨᱚᱜ ᱠᱟᱱᱟ᱾ ᱵᱤᱥᱮᱥ ᱠᱟᱨ ᱛᱷᱚᱲᱟ ᱜᱟᱱ ᱟᱨᱚ ᱢᱤᱫ ᱫᱷᱟᱣ ᱜᱚᱜᱚ ᱦᱚᱲ ᱠᱚᱧ ᱞᱟᱹᱭ ᱟᱯᱮ ᱠᱟᱱ, ᱡᱟ ᱜᱚᱜᱚ ᱦᱚᱲ ᱠᱚ ᱦᱟᱺᱰᱤ ᱯᱟᱹᱣᱨᱟᱹ ᱯᱮ ᱟᱠᱷᱨᱤᱧ ᱮᱫᱟ, ᱱᱤᱛ ᱯᱮᱭᱟ ᱯᱩᱱᱭᱟ ᱜᱚᱜᱚ ᱦᱚᱲ ᱦᱟᱺᱰᱤ ᱯᱟᱹᱣᱨᱟᱹ ᱟᱠᱷᱨᱤᱧ ᱟᱹᱱᱤᱡ ᱜᱚᱜᱚ ᱦᱚᱲ ᱠᱚ ᱱᱤᱭᱟᱹ ᱵᱟᱨ ᱱᱤᱛ ᱯᱚᱭᱥᱟ ᱞᱮ ᱮᱢᱟ ᱠᱚᱣᱟ, ᱛᱟᱠᱤ ᱩᱱᱠᱩ ᱦᱟᱺᱰᱤ ᱯᱟᱹᱣᱨᱟᱹ ᱟᱞᱚ ᱠᱚ ᱟᱠᱷᱨᱤᱧ ᱢᱟ, ᱟᱨᱚ ᱡᱟᱦᱟᱱᱟᱜ ᱮᱴᱟᱜ ᱪᱤᱡᱽ ᱯᱮ ᱦᱟᱛᱟᱣ ᱟᱠᱷᱨᱤᱧ ᱢᱟ, ᱨᱟᱥᱚᱱ ᱫᱚᱠᱟᱱ ᱠᱚ ᱪᱟᱞᱟᱣ ᱢᱟ, ᱫᱟᱞ ᱛᱚᱨᱠᱟᱨᱤ ᱨᱮᱭᱟᱜ ᱫᱚᱠᱟᱱ ᱠᱚ ᱪᱟᱞᱟᱣ ᱢᱟ᱾ ᱟᱯᱮ ᱜᱚᱜᱚ ᱦᱚᱲ ᱠᱚᱧ ᱞᱟᱹᱭ ᱟᱯᱮ ᱠᱟᱱ, ᱱᱚᱣᱟ ᱦᱟᱺᱰᱤ ᱴᱩᱠᱩᱡ ᱫᱚ ᱜᱤᱰᱤ ᱯᱮ, ᱥᱚᱨᱠᱟᱨᱟᱜ ᱭᱳᱡᱽᱱᱟ ᱫᱤᱯᱤᱞ ᱯᱮ᱾ ᱯᱟᱹᱦᱤᱞ ᱦᱚᱧ ᱞᱟᱹᱭ ᱟᱠᱟᱫ ᱯᱮᱭᱟ, ᱱᱤᱛ ᱦᱚᱧ ᱢᱮᱛᱟ ᱯᱮ ᱠᱟᱱᱟ, ᱟᱨᱚ ᱢᱚᱡᱽ ᱛᱤᱧ ᱢᱮᱱᱟ ᱦᱟᱸᱜ, ᱪᱮᱫᱟᱜ ᱠᱤ ᱱᱚᱣᱟ ᱦᱟᱺᱰᱤ ᱯᱟᱹᱣᱨᱟᱹ ᱛᱮ ᱟᱵᱚᱣᱟᱜ ᱯᱩᱨᱟᱹ ᱥᱚᱢᱟᱡᱽ ᱜᱟᱲᱵᱟᱲᱟᱣ ᱪᱟᱵᱟᱜ ᱠᱟᱱ ᱛᱟᱵᱚᱱᱟ᱾ ᱟᱨ ᱥᱚᱨᱠᱟᱨᱟᱜ ᱭᱳᱡᱽᱱᱟ ᱫᱤᱯᱤᱞ ᱠᱟᱛᱮ ᱢᱤᱫ ᱫᱷᱟᱣ ᱛᱟᱲᱟᱢ ᱠᱟᱛᱮ ᱧᱮᱞ ᱯᱮ, ᱟᱨ ᱦᱟᱺᱰᱤ ᱯᱟᱹᱣᱨᱟᱹ ᱫᱤᱯᱤᱞ ᱠᱟᱛᱮ ᱯᱮ ᱛᱟᱲᱟᱢ ᱮᱫᱟ, ᱚᱱᱟ ᱧᱮᱞ ᱯᱮ, ᱯᱷᱟᱨᱟᱠ ᱥᱟᱯ ᱥᱟᱯ ᱯᱮ ᱵᱩᱡᱷᱟᱹᱣᱟ ᱠᱤ ᱛᱤᱱᱟᱹᱜ ᱢᱟᱱ ᱥᱚᱢᱢᱟᱱ ᱟᱨ ᱜᱚᱨᱵ ᱛᱮᱯᱮ ᱛᱟᱲᱟᱢ ᱫᱟᱲᱮᱭᱟᱜᱼᱟ᱾ ᱚᱱᱟᱛᱮ ᱦᱟᱺᱰᱤ ᱯᱟᱹᱣᱨᱟᱹ ᱨᱮᱭᱟᱜ ᱴᱩᱠᱩᱡ ᱫᱚ ᱜᱤᱰᱤ ᱯᱮ ᱟᱨ ᱥᱚᱨᱠᱟᱨ ᱨᱮᱭᱟᱜ ᱭᱳᱡᱽᱱᱟ ᱫᱤᱯᱤᱞ ᱯᱮ᱾ ᱱᱚᱣᱟ ᱤᱧ ᱥᱮᱱ ᱠᱷᱚᱱ ᱟᱹᱰᱤ ᱟᱹᱰᱤ ᱱᱮᱦᱚᱨ ᱟᱯᱮ᱾ ᱱᱤᱭᱟᱹ ᱜᱮ ᱢᱮᱱ ᱠᱟᱛᱮ ᱠᱟᱛᱷᱟᱧ ᱪᱟᱵᱟᱭᱮᱫᱟ, ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ᱾ ᱟᱨᱚ ᱢᱤᱫ ᱫᱷᱟᱣ ᱟᱯᱮ ᱱᱚᱰᱮ ᱱᱚᱣᱟ ᱡᱟᱹᱯᱩᱫ ᱟᱨ ᱱᱚᱣᱟ ᱡᱷᱤᱢᱤᱨ ᱡᱷᱤᱢᱤᱨ ᱫᱟᱜ ᱨᱮᱯᱮ ᱥᱚᱦᱚᱨ ᱥᱮᱴᱮᱨ ᱠᱟᱱ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱦᱮᱸ, ᱢᱤᱫᱴᱟᱝ ᱠᱟᱛᱷᱟ ᱟᱨᱦᱚᱸ ᱦᱤᱲᱤᱧ ᱠᱟᱫ ᱛᱟᱯᱮᱭᱟᱹᱧ᱾ ᱦᱟᱞᱟᱸᱠᱤ ᱛᱷᱚᱲᱟ ᱟᱯᱮ ᱠᱚ ᱪᱟᱬ ᱪᱟᱬ ᱛᱮᱯᱮ ᱛᱟᱲᱟᱢ ᱫᱟᱲᱮ, ᱠᱟᱹᱢᱤ ᱫᱟᱲᱮ, ᱚᱱᱟ ᱞᱟᱹᱜᱤᱫ ᱢᱤᱫᱴᱟᱝ ᱟᱨᱦᱚᱸ ᱟᱹᱰᱤ ᱪᱟᱬ ᱱᱚᱣᱟ ᱫᱤᱥᱚᱢ ᱨᱮ ᱭᱳᱡᱽᱱᱟ ᱮᱦᱚᱵᱚᱜ ᱞᱟᱹᱜᱤᱫ᱾ ᱱᱮᱛᱟᱨ ᱟᱹᱛᱩ ᱟᱹᱛᱩ ᱨᱮ ᱟᱵᱚ ᱦᱟᱴ ᱵᱟᱡᱟᱨ, ᱜᱤᱫᱟᱹᱨ ᱠᱚ ᱥᱠᱩᱞ ᱠᱚᱞᱮᱡᱽ ᱥᱮᱱᱚᱜ ᱞᱟᱹᱜᱤᱫ ᱟᱹᱰᱤ ᱠᱚ ᱢᱩᱥᱠᱤᱞᱚᱜ ᱠᱟᱱᱟ, ᱟᱜᱟᱨ ᱥᱟᱺᱜᱤᱧ ᱥᱟᱺᱜᱤᱧ ᱟᱹᱛᱩ ᱫᱤᱥᱚᱢ ᱨᱮ ᱵᱚᱱ ᱛᱟᱦᱮᱱ ᱠᱟᱱ ᱠᱷᱟᱱ᱾ ᱥᱚᱨᱠᱟᱨ ᱱᱤᱭᱟᱹ ᱵᱟᱨ ᱮ ᱵᱤᱪᱟᱨ ᱟᱠᱟᱫᱼᱟ ᱠᱤ ᱱᱤᱭᱟᱹ ᱵᱟᱨ ᱡᱚ ᱥᱟᱺᱜᱤᱧ ᱥᱟᱺᱜᱤᱧ ᱨᱮ ᱟᱹᱛᱩ ᱠᱚ ᱢᱮᱱᱟᱜ ᱛᱟᱵᱚᱱᱟ, ᱡᱟᱦᱟᱸ ᱨᱮ ᱦᱤᱡᱩᱜ ᱥᱮᱱᱚᱜ ᱞᱟᱹᱜᱤᱫ ᱟᱹᱰᱤ ᱢᱩᱥᱠᱤᱞ ᱛᱮ ᱠᱚ ᱦᱤᱡᱩᱜ ᱥᱮᱱᱚᱜ ᱠᱟᱱᱟ ᱦᱚᱲ, ᱚᱱᱟ ᱥᱚᱲᱚᱠ ᱠᱚ ᱵᱮᱱᱟᱣ ᱠᱟᱛᱮ ᱚᱱᱟ ᱥᱚᱲᱚᱠ ᱨᱮ ᱟᱯᱮ ᱞᱟᱹᱜᱤᱫ ᱵᱟᱥ ᱪᱟᱞᱟᱣ ᱞᱟᱹᱜᱤᱫ ᱭᱳᱡᱽᱱᱟ ᱞᱮ ᱮᱦᱚᱵ ᱮᱫᱟ, ᱛᱟᱠᱤ ᱟᱛᱩ ᱠᱷᱚᱱ ᱦᱚᱸ ᱵᱟᱥ ᱥᱮᱱᱚᱜ ᱢᱟ, ᱡᱟᱦᱟᱸ ᱞᱮᱠᱟ ᱵᱟᱡᱟᱨ ᱱᱚᱰᱮ ᱠᱷᱚᱱ ᱥᱟᱦᱮᱵᱽᱜᱚᱸᱡᱽ ᱠᱚ ᱥᱮᱱᱚᱜ ᱠᱟᱱᱟ, ᱚᱱᱠᱟ ᱜᱮ ᱟᱛᱩ ᱟᱛᱩ ᱠᱷᱚᱱ ᱦᱚᱸ ᱵᱟᱥ ᱛᱮᱠᱚ ᱦᱤᱡᱩᱜ ᱥᱮᱱᱚᱜ ᱫᱟᱲᱮᱜ ᱢᱟ, ᱚᱱᱟ ᱭᱳᱡᱽᱱᱟ ᱞᱮ ᱮᱦᱚᱵ ᱞᱟᱹᱜᱤᱫ᱾ ᱜᱨᱟᱢ ᱜᱟᱲᱤ ᱭᱳᱡᱽᱱᱟ ᱞᱮ ᱮᱦᱚᱵᱟ᱾ ᱟᱨ ᱟᱞᱮ ᱞᱮ ᱵᱤᱪᱟᱨ ᱮᱫᱟ ᱡᱟ ᱠᱤ ᱦᱟᱲᱟᱢ ᱠᱚ ᱢᱮᱱᱟᱜ ᱛᱟᱵᱚᱱᱟ, ᱡᱚ ᱥᱤᱱᱤᱭᱟᱨ ᱥᱤᱴᱤᱡᱮᱱ ᱵᱚᱱ ᱢᱮᱛᱟ ᱠᱚ ᱠᱟᱱᱟ, ᱩᱱᱠᱩ ᱫᱚ ᱚᱱᱟᱨᱮ ᱩᱱᱠᱩ ᱵᱷᱟᱲᱟ ᱫᱚ ᱩᱱᱠᱩ ᱵᱟᱝ ᱞᱟᱜᱟᱣ ᱠᱚᱣᱟ, ᱩᱱᱠᱩ ᱫᱚ ᱯᱷᱤᱨᱤ ᱵᱚᱱ ᱟᱹᱜᱩ ᱤᱫᱤ ᱠᱚᱣᱟ᱾ ᱟᱨ ᱧᱮᱞ ᱟᱵᱚᱱ ᱛᱷᱚᱲᱟ ᱜᱟᱱ ᱚᱞ ᱯᱟᱲᱦᱟᱣ ᱜᱤᱫᱟᱹᱨ ᱠᱚᱦᱚᱸ ᱵᱚᱱ ᱚᱱᱟ ᱨᱮᱵᱚᱱ ᱡᱩᱴᱤ ᱫᱟᱲᱮᱭᱟᱠᱚ ᱠᱷᱟᱱ, ᱪᱮᱫᱟᱜ ᱠᱤ ᱯᱚᱭᱥᱟ ᱢᱟ ᱥᱟᱱᱟᱢ ᱡᱤᱱᱤᱥ ᱨᱮ ᱞᱟᱜᱟᱜ ᱠᱟᱱᱟ᱾ ᱛᱷᱚᱲᱟ ᱟᱵᱚ ᱦᱚᱸᱵᱚᱱ ᱡᱟᱦᱟᱸ ᱛᱤᱱᱟᱹᱜ ᱵᱚᱱ ᱜᱚᱲᱚ ᱫᱟᱲᱮᱭᱟᱜᱼᱟ, ᱜᱚᱲᱚ ᱟᱵᱚᱱ᱾ ᱞᱮᱠᱤᱱ ᱚᱱᱟ ᱠᱚᱫᱚ ᱡᱚᱜᱟᱣ ᱫᱚᱦᱚ ᱟᱯᱮᱭᱟᱜ ᱡᱤᱢᱢᱟ ᱛᱟᱦᱮᱱᱟ᱾ ᱛᱚ ᱱᱤᱭᱟᱹ ᱜᱮ ᱢᱮᱱ ᱠᱟᱛᱮ ᱠᱟᱛᱷᱟᱧ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ, ᱜᱩᱱ ᱢᱟᱱᱟᱣ ᱡᱚᱦᱟᱨ᱾